ᱟᱞᱮ ᱱᱚᱰᱮ ᱦᱩᱭᱩᱜ ᱠᱟᱱᱟ ᱫᱟᱜ ᱨᱮᱞᱮ ᱟᱴᱚᱠ ᱟᱠᱟᱱᱟᱞᱮ᱾ ᱚᱱᱟ ᱫᱚ ᱪᱮᱫ ᱫᱟᱨᱮ ᱠᱟᱱᱟ ᱵᱟᱹᱧ ᱵᱟᱲᱟᱭᱟ, ᱢᱟᱛᱠᱚᱢ ᱫᱟᱨᱮ᱾ ᱱᱚᱰᱮ ᱞᱮ ᱩᱢᱩᱞ ᱠᱟᱱᱟᱞᱮ, ᱢᱤᱫᱴᱮᱱ ᱦᱚᱯᱚᱱ ᱦᱚᱯᱚᱱ ᱫᱟᱨᱮ ᱠᱟᱱᱟ᱾ ᱱᱤᱛᱚᱜ ᱱᱚᱰᱮ ᱱᱚᱝᱠᱟ ᱠᱟᱛᱮ ᱱᱚᱝᱠᱟ ᱦᱟᱹᱲᱩᱵ ᱠᱟᱱᱟᱞᱮ ᱱᱚᱝᱠᱟ, ᱟᱨ ᱢᱮᱱᱟᱜ ᱞᱮᱭᱟ ᱱᱚᱝᱠᱟ ᱦᱟᱹᱲᱩᱵ ᱠᱚᱜ ᱠᱟᱱᱟᱞᱮ᱾ ᱪᱷᱟᱛᱟ ᱢᱟᱛᱟ ᱵᱟᱞᱮ ᱟᱹᱜᱩ ᱠᱟᱜ᱾ ᱪᱷᱟᱛᱟ ᱢᱟᱛᱟ ᱵᱟᱞᱮ ᱟᱹᱜᱩ ᱠᱟᱫᱟ, ᱯᱩᱨᱟᱹ ᱚᱱᱛᱮ ᱫᱟᱜ ᱡᱚᱨᱚᱜ ᱠᱟᱱᱟ, ᱵᱩᱡᱽ ᱫᱟᱲᱮᱭᱟᱜ ᱠᱟᱱᱟᱢ ᱪᱮ ᱵᱟᱝ? ᱦᱮᱸ᱾ ᱚᱠᱚᱭ ᱪᱚᱧ ᱞᱮᱵᱮᱫᱮ ᱠᱟᱱᱟ᱾ ᱫᱟᱜ ᱡᱚᱨᱚᱜ ᱠᱟᱱᱟ᱾ ᱪᱟᱞᱟᱜ ᱢᱮ ᱜᱷᱟᱱᱴᱟ ᱵᱟᱲᱮ ᱛᱮ᱾ ᱫᱮᱞᱟ ᱥᱤᱛᱩᱝ ᱦᱤᱡᱩᱜ ᱢᱮ ᱟᱞᱮ ᱟᱹᱛᱩ ᱛᱮ᱾ ᱩᱱᱟᱹᱜ ᱦᱚᱸ ᱟᱞᱚᱢ ᱥᱤᱛᱩᱝᱟ, ᱢᱟᱱᱮ ᱦᱟᱞᱠᱟ ᱦᱟᱞᱠᱟ ᱥᱤᱛᱩᱝ ᱢᱮ᱾ ᱫᱟᱜ ᱫᱟᱭ ᱟᱨ ᱟᱞᱮ ᱫᱚ ᱚᱱᱠᱟ ᱱᱚᱰᱮ ᱢᱮᱱᱟᱜ ᱞᱮᱭᱟ᱾ ᱫᱟᱭᱟ ᱜᱮ᱾ ᱱᱚᱰᱮ ᱫᱚ ᱯᱨᱮᱠᱴᱤᱥ ᱪᱟᱞᱟᱜ ᱠᱟᱱᱟ᱾ ᱪᱷᱟᱛᱟᱢ ᱟᱹᱜᱩ ᱠᱟᱫᱟ? ᱢᱤᱛᱷᱭᱟ ᱠᱚᱛᱷᱟ ᱵᱚᱞᱞᱮ ᱛᱩᱢᱤ᱾ ᱱᱤᱛᱚᱜ ᱚᱱᱟ ᱪᱷᱟᱛᱟ ᱨᱮᱵᱚᱱ ᱵᱚᱞᱚ ᱠᱚᱜᱼᱟ᱾ ᱫᱮᱞᱟ ᱦᱟᱱᱛᱮ, ᱱᱚᱛᱮ ᱵᱤᱱ, ᱱᱚᱛᱮ ᱵᱤᱱ, ᱵᱟᱵᱟ ᱢᱮᱱᱟᱭᱟ᱾ ᱟᱨ ᱱᱚᱣᱟ ᱫᱷᱟᱨᱮ ᱚᱨᱪᱚ ᱫᱚ ᱵᱮᱪᱟᱨᱟ ᱫᱟᱭᱟ ᱜᱮ ᱫᱩᱠᱠᱷᱚ ᱯᱟᱭᱮᱪᱷᱮ ᱵᱷᱟᱭ ᱢᱮᱭᱮᱴᱟ᱾ ᱵᱷᱮᱨᱤ ᱫᱩᱠᱠᱷᱚ᱾ ᱯᱟᱥᱮ ᱩᱫᱩᱜ ᱮ ᱢᱮ, ᱡᱟᱦᱟᱸ ᱠᱚ ᱧᱮᱞᱮ ᱠᱚ ᱥᱮ᱾ ᱯᱷᱳᱠᱟᱥ᱾ ᱵᱟᱝ, ᱱᱩᱭ ᱵᱟᱝ ᱛᱤᱱᱟᱹᱜ ᱞᱟᱡᱟᱜ ᱠᱟᱱᱟ ᱮᱠᱫᱚᱢ᱾ ᱟᱫᱚ ᱚᱱᱮ ᱡᱮ ᱠᱟᱹᱴᱤᱡ ᱪᱚᱨᱚᱠ ᱜᱮᱭᱟᱭ᱾ ᱰᱟᱴᱟ ᱥᱚᱴᱟ᱾ ᱰᱟᱴᱟ ᱥᱚᱴᱟ ᱜᱮᱛᱟᱭᱟ᱾ ᱪᱮᱦᱨᱟ ᱜᱮᱯᱮ ᱧᱮᱞᱚᱜᱼᱟ ᱠᱟᱹᱴᱤᱡ᱾ ᱠᱤᱭᱩᱴ ᱥᱟ᱾ ᱤᱭᱟᱹᱭ ᱦᱩᱭᱩᱜᱼᱟ᱾ ᱤᱭᱟᱹᱭ ᱦᱩᱭᱩᱜᱼᱟ, ᱡᱚᱛᱚ ᱱᱚᱣᱟ ᱠᱚ ᱦᱟᱛᱟᱣ ᱛᱟᱭ ᱦᱩᱭᱩᱜᱼᱟ᱾ ᱱᱤᱭᱟᱹ ᱱᱟᱣ᱾ ᱛᱚ, ᱱᱚᱰᱮ ᱥᱟᱠᱟᱢ ᱦᱮᱡ ᱞᱮ ᱫᱷᱩᱨᱟᱹᱣ ᱠᱟᱱᱟᱞᱮ᱾ ᱤᱧ ᱫᱚ ᱥᱟᱹᱨᱤ ᱠᱟᱛᱷᱟ ᱞᱟᱹᱭ ᱛᱮᱫᱚ ᱤᱧ ᱧᱩᱨ ᱠᱟᱱᱟ᱾ ᱩᱱᱟᱹᱜ ᱥᱟᱠᱟᱢ ᱦᱮᱡ ᱫᱚ ᱵᱟᱹᱧ ᱵᱟᱲᱟᱭᱟ᱾ ᱤᱫᱤᱭᱟᱢ ᱯᱟᱞᱟ ᱥᱮ ᱤᱧ ᱤᱫᱤᱭᱟ? ᱦᱮᱡ ᱤᱫᱟᱹᱧ᱾ ᱱᱚᱰᱮ ᱱᱚᱣᱟ ᱫᱷᱟᱨᱮ ᱚᱨᱪᱚ ᱢᱮᱱᱟᱭᱟ, ᱱᱚᱣᱟ ᱫᱷᱟᱨᱮ ᱩᱯᱮ ᱢᱮᱱᱟᱭᱟ, ᱤᱧ ᱞᱮᱸᱜᱟ ᱫᱷᱟᱨᱮ᱾ ᱟᱨ ᱤᱧ ᱩᱯᱮ ᱛᱟᱠᱚ ᱴᱷᱮᱱ ᱮᱛᱚ ᱥᱩᱱᱫᱚᱨ ᱥᱚᱢᱚᱭᱤᱧ ᱦᱮᱡ ᱟᱠᱟᱱᱟ, ᱢᱟᱱᱮ ᱦᱩᱭᱩᱜ ᱠᱟᱱᱟ ᱱᱤᱛᱚᱜ ᱫᱚ ᱥᱟᱠᱟᱢ ᱠᱚ ᱡᱚᱛᱚ ᱥᱟᱜᱮᱱ ᱟᱠᱟᱱᱟ ᱢᱚᱡᱽ ᱜᱮ, ᱟᱨ ᱱᱤᱛᱚᱜ ᱢᱟᱱᱮ ᱠᱮᱴᱮᱡ ᱡᱟᱣᱨᱟ ᱟᱠᱟᱱᱟ ᱟᱨᱠᱤ ᱢᱚᱡᱽ ᱜᱮ᱾ ᱛᱚ ᱟᱹᱰᱤ ᱪᱮᱦᱨᱟ ᱥᱟᱠᱟᱢ ᱠᱚ ᱧᱟᱢᱚᱜ ᱠᱟᱱᱟ᱾ ᱵᱚᱥᱛᱟ, ᱱᱚᱣᱟ ᱵᱚᱥᱛᱟ ᱤᱧ᱾ ᱥᱟᱰᱮ ᱦᱚᱸ᱾ ᱪᱮᱫᱠᱟ ᱵᱚᱱ ᱠᱷᱟᱹᱲᱟ ᱱᱚᱣᱟ ᱫᱚ, ᱪᱮᱫᱠᱟ ᱵᱚᱱ ᱠᱷᱟᱹᱲᱟ? ᱵᱩᱪᱷᱩ ᱵᱩᱪᱷᱩ ᱛᱮ ᱵᱚᱞᱚ᱾ ᱟᱞᱩ ᱵᱚᱥᱛᱟ ᱞᱮ ᱟᱹᱜᱩ ᱠᱟᱫᱟ᱾ ᱵᱚᱥᱛᱟ ᱨᱮ ᱯᱮᱨᱮᱡᱟ᱾ ᱱᱚᱣᱟ ᱢᱤᱫ ᱵᱚᱥᱛᱟ ᱥᱟᱠᱟᱢ ᱞᱮ ᱦᱮᱡᱟ ᱟᱨ ᱞᱮ ᱪᱟᱞᱟᱜᱼᱟ᱾ ᱤᱧ ᱚᱱᱟ ᱢᱚᱡᱽ ᱢᱚᱡᱽ ᱜᱤᱧ ᱦᱮᱡ ᱠᱟᱫᱟ ᱥᱮ ᱵᱟᱝ? ᱧᱮᱞ ᱢᱮᱥᱮ᱾ ᱥᱮ ᱠᱟᱹᱴᱤᱡ ᱠᱟᱹᱴᱤᱡ ᱛᱮᱜᱤᱧ ᱦᱮᱡ ᱠᱟᱫᱟ᱾ ᱢᱚᱡᱽ ᱫᱚ ᱚᱲᱟᱜ ᱥᱟᱠᱟᱢ᱾ ᱮᱠᱫᱚᱢ ᱟᱹᱰᱤ ᱪᱮᱦᱨᱟ ᱪᱮᱦᱨᱟ ᱥᱟᱠᱟᱢ ᱢᱮᱱᱟᱜᱼᱟ ᱱᱤᱛᱚᱜ ᱫᱚ ᱮᱠᱫᱚᱢ᱾ ᱡᱟᱦᱟᱸᱭ ᱱᱤᱛᱚᱜ ᱠᱷᱚᱱ ᱯᱤᱴᱷᱟᱹ ᱠᱚ ᱫᱚᱨᱠᱟᱨ, ᱡᱳᱜᱟᱡᱳᱜᱽ ᱯᱮ ᱟᱞᱮ ᱥᱟᱞᱟᱜ᱾ ᱞᱟᱹᱭ ᱠᱚ ᱫᱚᱢᱮ ᱠᱮᱱᱰᱨᱚᱝ ᱢᱮᱱᱟᱜ ᱠᱚᱣᱟ, ᱚᱱᱟ ᱛᱮ ᱩᱯᱮᱞᱟ ᱨᱟᱹᱜᱤ ᱛᱮ, ᱢᱟᱱᱮ, ᱮᱜᱮᱨ ᱮᱜᱮᱨ ᱛᱮ ᱵᱚᱦᱚᱜ ᱮ ᱫᱟᱹᱲ ᱦᱚᱪᱚ ᱠᱤᱫᱤᱧᱟ᱾ ᱟᱨ ᱡᱟᱹᱱᱤᱡ ᱠᱷᱟᱱ ᱱᱤᱛᱚᱜ ᱫᱚ ᱟᱹᱰᱤ ᱪᱤᱠᱟᱹ ᱧᱮᱞᱚᱜ ᱠᱟᱱᱟ? ᱵᱮᱥ ᱵᱮᱥ ᱵᱟᱹᱧ ᱦᱮᱡ ᱱᱚᱜᱼᱚᱭ᱾ ᱱᱚᱜᱼᱚᱭ ᱛᱚᱨᱟ ᱢᱚᱡᱽ ᱢᱚᱡᱽ ᱥᱟᱠᱟᱢ᱾ ᱢᱟᱱᱮ ᱱᱟᱥᱮ ᱫᱚ ᱠᱟᱹᱴᱤᱡ ᱫᱚ ᱚᱱᱠᱟ ᱠᱷᱟᱨᱵᱟ ᱠᱷᱩᱨᱵᱟᱹ ᱛᱟᱦᱮᱱ ᱜᱮᱭᱟ, ᱩᱱᱟᱹᱜ ᱯᱤᱭᱳᱨ ᱵᱟᱞᱟ ᱥᱟᱠᱟᱢ ᱫᱚ ᱚᱠᱟᱨᱮᱢ ᱧᱟᱢᱟ? ᱦᱳᱭ᱾ ᱟᱨ ᱦᱩᱭᱩᱜ ᱠᱟᱱᱟ ᱚᱱᱟ ᱫᱷᱟᱨᱮ ᱚᱱᱟ ᱠᱚ ᱢᱚᱡᱽ ᱢᱚᱡᱽ ᱢᱮᱱᱟᱜᱼᱟ᱾ ᱱᱚᱜᱼᱚᱭ᱾ ᱤᱧ ᱪᱮᱠᱟ ᱢᱚᱱᱮ ᱦᱩᱭᱩᱜ ᱠᱟᱱᱟ ᱡᱮ ᱢᱤᱥᱴᱨᱤ ᱥᱚᱞᱵᱷ ᱵᱚᱱ ᱦᱮᱡ ᱪᱟᱞᱟᱜ ᱠᱟᱱᱟ ᱵᱚᱱ᱾ ᱪᱟᱞᱟᱣ ᱮᱱᱟ ᱛᱟᱹᱞᱤᱧᱟ ᱛᱚ ᱠᱷᱟᱹᱲ ᱢᱮ, ᱚᱱᱟ ᱛᱮᱜᱮ ᱛᱚᱧ ᱠᱷᱟᱹᱲ ᱠᱟᱫᱟ ᱵᱚᱥᱛᱟ ᱨᱮ᱾ ᱤᱧ ᱫᱚ ᱡᱟᱦᱟᱸ ᱞᱮᱠᱟ, ᱤᱧ ᱫᱚ ᱚᱱᱠᱟ ᱟᱞᱚᱯᱮ ᱢᱤᱛᱟᱹᱧᱟ, ᱵᱩᱡᱽ, ᱡᱟᱦᱟᱸ ᱞᱮᱠᱟ ᱯᱮ ᱢᱤᱛᱟᱹᱧᱟ, ᱤᱧ ᱫᱚ ᱚᱱᱠᱟ ᱜᱤᱧ ᱠᱟᱹᱢᱤᱭᱟ, ᱵᱩᱡᱽ? আমি খুব ভালো মেয়ে, আমাকে যেমন বলা হয় আমি তেমনই কাজ করি। চলো। ᱮ, ᱪᱮᱫ ᱮᱢ ᱞᱟᱹᱭ? ᱠᱟᱞᱚᱢ ᱠᱚᱢᱚᱱ ᱱᱟ ᱫᱤᱱ ᱠᱟᱞᱚᱢ᱾ ᱟᱫᱚ ᱠᱚ ᱴᱷᱩ ᱠᱟᱱᱟ, ᱩᱭ ᱡᱮᱢᱚᱱ ᱴᱷᱩ, ᱚᱸᱰᱮ ᱱᱚᱰᱮ ᱠᱚᱨᱮ ᱚᱢᱚᱱᱚᱜᱼᱟ, ᱟᱨ ᱩᱭ ᱢᱤᱫᱴᱮᱡ, ᱩᱭ ᱢᱤᱫᱴᱮᱡ᱾ ᱴᱷᱩ ᱠᱟᱱᱟ ᱠᱚ᱾ ᱴᱷᱩ ᱠᱟᱱᱟ᱾ ᱟᱨ ᱱᱚᱣᱟ ᱠᱚᱨᱮ ᱠᱚ ᱚᱢᱚᱱᱚᱜᱼᱟ ᱱᱮᱥ ᱦᱚᱸ᱾ ᱛᱤᱥ ᱠᱚ ᱚᱢᱚᱱᱚᱜᱼᱟ? ᱵᱚᱨᱥᱟ᱾ ᱚᱸᱰᱮ ᱦᱟᱣ ᱯᱚᱛᱟᱢ ᱢᱮᱱᱟᱜ ᱠᱚᱣᱟ, ᱟᱨ ᱤᱧᱤᱧ ᱠᱚᱴᱟ ᱠᱮᱫ ᱠᱚᱣᱟ ᱩᱱᱠᱩ᱾ ᱡᱚᱛᱚ ᱠᱚ ᱩᱰᱩᱠ ᱪᱟᱵᱟᱜ ᱠᱟᱱᱟ, ᱚᱠᱚᱭ ᱟᱫᱚ ᱵᱟᱠᱚ ᱧᱟᱢᱚᱜᱼᱟ᱾ ᱩᱱᱠᱩ ᱚᱸᱰᱮ, ᱦᱟᱱᱮ ᱩᱱᱠᱩ ᱚᱸᱰᱮ᱾ ᱦᱟᱱᱮ ᱚᱱᱟ ᱠᱚᱨᱮ᱾ ᱚᱱᱛᱮ ᱥᱮ᱾ ᱫᱚᱢᱮ ᱜᱮᱨᱤᱧᱟ ᱠᱚ ᱦᱟᱸᱜ ᱤᱧ ᱫᱚ᱾ ᱤᱭᱟᱹ, ᱵᱮᱜᱽ ᱮᱢᱟᱭ ᱢᱮ, ᱵᱮᱜᱽ ᱨᱮ ᱠᱷᱟᱹᱲ ᱠᱚᱣᱟ᱾ ᱢᱟ, ᱚᱱᱟ ᱵᱮᱜᱽ ᱚᱱᱠᱟ, ᱚᱱᱟ ᱨᱮ ᱤᱭᱟᱹ ᱠᱟᱜ᱾ ᱱᱚ! ᱵᱮᱜᱽ ᱮᱢᱟᱭ ᱢᱮ᱾ ᱦᱟᱱᱮ ᱮᱴᱟᱜ ᱥᱟᱠᱟᱢ ᱛᱮ ᱤᱭᱟᱹ ᱢᱮ, ᱮᱴᱟᱜ ᱥᱟᱠᱟᱢ ᱛᱮ ᱯᱚᱴᱚᱢ ᱢᱮ, ᱮᱴᱟᱜ ᱥᱟᱠᱟᱢ ᱛᱮ᱾ ᱛᱤᱱᱟᱹᱜ ᱜᱟᱱ ᱪᱚ ᱢᱮᱱᱟᱜ ᱠᱚᱣᱟ, ᱵᱟᱹᱱᱩᱜ ᱠᱚᱣᱟ, ᱫᱟᱭᱟ ᱜᱮ᱾ তোমরা মজা নিচ্ছ। ᱰᱟᱝᱨᱤ ᱟᱨ ᱢᱮᱨᱚᱢ ᱱᱚᱰᱮ᱾ এরা তো বেরিয়ে যাচ্ছে। বেরিয়ে যাবে না তো কি করবে? ᱵᱟᱝ ᱛᱮ ᱜᱚᱴᱟ ᱞᱟᱹᱭ ᱦᱩᱭᱱᱟ, ᱢᱟ ᱦᱟᱡ ᱜᱮ ᱫᱟᱹᱲ ᱠᱟᱱᱟ᱾ ᱫᱟᱹᱲ ᱠᱟᱱᱟ᱾ ᱦᱮᱸ, ᱫᱩ, ᱤᱭᱟᱹ ᱠᱚ᱾ ᱟᱢ ᱫᱚ ᱵᱟᱝ, ᱵᱷᱟᱭ ᱠᱚᱥᱴᱚ᱾ ᱮ, ᱢᱟ, ᱟᱢ ᱫᱚ ᱵᱟᱭ ᱵᱟᱡᱟᱜ ᱠᱟᱱᱟ᱾ ᱢᱮᱱᱟᱜ ᱠᱚᱪᱚ ᱵᱟᱝ ᱪᱚ ᱵᱷᱤᱛᱤᱨ ᱨᱮ ᱦᱟᱸᱜ ᱜᱚᱴᱟᱭᱮᱫ ᱠᱚᱣᱟ᱾ ᱫᱟᱠᱟ ᱫᱚ ᱡᱟᱹᱱᱤᱡ ᱢᱮᱱᱟᱜ ᱜᱮᱭᱟ᱾ ᱫᱟᱠᱟ ᱫᱚ ᱪᱮᱫ ᱠᱟᱡᱽ ᱨᱮ ᱞᱟᱜᱟᱜᱼᱟ? ᱡᱚᱢᱟ ᱠᱚ ᱵᱷᱟᱹᱡᱤ ᱠᱟᱛᱮ᱾ ᱛᱩᱢᱤ ᱡᱟᱱ ᱯᱨᱚᱪᱩᱨ ᱪᱟᱵᱟ ᱠᱮᱫ ᱠᱚᱣᱟ ᱵᱷᱟᱭ, ᱫᱷᱚᱝᱥᱚ ᱠᱮᱫ᱾ ᱵᱷᱤᱰᱤᱭᱳ ᱠᱚ, ᱵᱩᱡᱽ ᱫᱟᱢ? ᱱᱮ, ᱥᱩᱥᱟᱹᱨ ᱥᱮ ᱚᱸᱰᱮ ᱠᱚᱴᱮᱡ, ᱠᱚᱴᱮᱡ, ᱠᱚᱴᱮᱡ ᱜᱮ᱾ ᱟᱢ ᱜᱮᱛᱚᱢ ᱞᱟᱹᱭ ᱱᱚᱝᱠᱟ ᱠᱚ᱾ ᱜᱮᱡᱮᱨ ᱪᱟᱵᱟ ᱛᱟᱠᱚ᱾ ᱚᱱᱟ ᱫᱚ ᱚᱱᱟ ᱢᱤᱫᱴᱮᱱ ᱥᱟᱠᱟᱢ ᱧᱚᱜ ᱜᱮ ᱛᱚ ᱞᱟᱜᱟᱣ ᱠᱟᱛᱮ᱾ ᱵᱮᱜᱟᱱ ᱥᱟᱵ ᱠᱟᱛᱮ ᱩᱱᱠᱩ ᱤᱭᱟᱹ ᱠᱚ᱾ ᱢᱟ, ᱞᱚᱜᱚᱱ ᱞᱚᱜᱚᱱ᱾ ᱟᱞᱚᱢ ᱵᱷᱩᱞᱟ, ᱵᱩᱡᱽ ᱫᱟᱢ ᱥᱮ, ᱱᱚᱣᱟ ᱫᱚ ᱢᱤᱫᱴᱟᱝ᱾ ᱛᱤ ᱥᱟᱵ ᱠᱟᱜ, ᱛᱤ ᱥᱟᱵ ᱠᱟᱜ, ᱚᱱᱮ᱾ ᱡᱷᱚᱛᱚ ᱩᱰᱩᱠ ᱪᱟᱵᱟ ᱦᱚᱪᱚ ᱠᱮᱫ ᱠᱚᱣᱟ᱾ ᱮ ᱢᱮᱴᱤ, ᱦᱚᱵᱮ ᱱᱟ ᱮᱨ ᱫᱟᱨᱟ᱾ ᱮᱜᱮᱨᱤᱧ ᱠᱟᱱᱟ ᱯᱮ, ᱚᱱᱟ ᱮᱜᱮᱨ᱾ ᱥᱟᱠᱟᱢ᱾ ᱵᱮᱜᱽ, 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 ᱤᱭᱟᱹ, ᱵᱮᱜᱽ, ᱵᱮᱜᱽ ᱠᱷᱩᱞᱟᱹᱣ ᱢᱮ᱾ ᱯᱮ᱾ ᱱᱚᱣᱟᱴᱟᱜ ᱦᱚᱸ ᱚᱱᱠᱟᱭ ᱢᱮ᱾ ᱫᱮ, ᱤᱭᱟᱹ, ᱟᱹᱰᱤ ᱟᱹᱜᱩ, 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 ᱟᱹᱜᱩ᱾ ᱥᱩᱫᱷᱩ ᱩᱰᱩᱠᱚᱜ ᱠᱟᱱ ᱛᱟᱠᱚ ᱭᱟ᱾ ᱩᱰᱩᱠᱚᱜ ᱠᱟᱱ ᱪᱚ᱾ ᱟᱫᱚ ᱵᱷᱟᱜᱮ ᱴᱷᱤᱠ ᱢᱚᱡᱽ ᱛᱮᱫᱚ ᱤᱭᱟᱹᱭ ᱢᱮ᱾ ᱦᱤᱡᱩᱜ ᱢᱮ, ᱟᱨ ᱦᱤᱡᱩᱜ ᱢᱮ᱾ ᱮ, ᱵᱚᱥᱛᱟ ᱱᱚᱰᱮ ᱵᱟᱹᱜᱤ ᱦᱚᱴᱚ ᱠᱟᱜ ᱢᱮ᱾ ᱵᱮᱜᱽ ᱟᱹᱜᱩᱭ ᱢᱮ, ᱵᱮᱜᱽ ᱟᱹᱜᱩᱭ ᱢᱮ᱾ ᱮ ᱵᱷᱟᱭ, ᱛᱩᱢ ᱠᱟᱱᱟ, ᱟᱢ ᱜᱮ ᱮᱨᱚᱠᱚᱢ ᱠᱚᱨছো᱾ ᱪᱚᱞᱚ, ᱪᱚᱞᱚ, ᱦᱟᱞᱟᱝ, ᱦᱟᱞᱟᱝ ᱠᱚ, ᱦᱟᱞᱟᱝ ᱠᱚ, ᱦᱟᱞᱟᱝ ᱠᱚ᱾ ᱩᱱᱠᱩ ᱫᱚ ᱜᱚᱴᱟ ᱠᱚ, ᱪᱮᱫᱟᱜ ᱮᱢ ᱜᱚᱴᱟ ᱠᱟᱱᱟ? ᱵᱟᱝ ᱦᱟᱣ ᱵᱟᱝ ᱫᱮᱠᱷᱚ, ᱤᱧ ᱫᱚ ᱱᱩᱠᱩ ᱫᱚ ᱦᱟᱣ ᱠᱚ ᱠᱚᱴᱟᱣᱤᱧ ᱠᱟᱱᱟ ᱵᱷᱟᱭ᱾ ᱱᱤᱛᱚᱜ ᱚᱠᱟ ᱨᱮᱪᱚ ᱠᱚ ᱟᱹᱜᱩ ᱠᱟᱫᱤᱧᱟ, ᱵᱟᱹᱧ ᱵᱩᱡᱽ ᱫᱟᱲᱮᱭᱟᱜ ᱠᱟᱱᱟ᱾ ᱜᱚᱴᱟ ᱜᱮ ᱵᱤᱨ, ᱚᱱᱛᱮ ᱦᱚᱸ ᱵᱤᱨ, ᱚᱱᱛᱮ ᱦᱚᱸ ᱵᱤᱨ, ᱦᱟᱱᱛᱮ ᱦᱚᱸ ᱵᱤᱨ᱾ ᱮ ᱜᱚ, ᱚᱲᱟᱜ ᱤᱧ ᱪᱟᱞᱟᱜᱼᱟ᱾ ᱯᱷᱳᱱᱟᱹᱧ᱾ ᱮᱢᱚᱱ ᱡᱟᱭᱜᱟ ᱨᱮ ᱢᱤᱱᱟᱹᱧᱟ, ᱱᱮᱴᱣᱟᱨᱠ ᱦᱚᱸ ᱱᱚᱰᱮ ᱵᱟᱭ ᱧᱟᱢ ᱮᱫᱟ᱾ ᱚᱯᱮᱞᱟ ᱵᱷᱮᱨᱤ ᱵᱮᱰ᱾ ᱚᱨᱪᱚᱱᱟ, ᱛᱩᱭᱩ᱾ ᱟᱨ ᱢᱤᱛᱟᱹᱧ ᱠᱟᱱᱟ ᱠᱚ, "ᱦᱟᱣ ᱵᱮᱜᱽ ᱜᱮ ᱥᱟᱵ ᱢᱮ, ᱱᱚᱣᱟ ᱨᱮ ᱦᱟᱣ ᱠᱚ ᱢᱮᱱᱟᱜ ᱠᱚᱣᱟ ᱟᱨ ᱤᱧ ᱠᱚ ᱜᱮᱨ ᱦᱚᱪᱚᱧ ᱠᱟᱱᱟ ᱠᱚ᱾" ᱚᱯᱮᱞᱟ ᱮᱜᱮᱨ ᱠᱤᱫᱤᱧᱟᱭ, ᱦᱟᱣ ᱵᱟᱹᱧ ᱠᱚᱴᱟ ᱞᱮᱫ ᱠᱚᱛᱮ᱾ ᱢᱤᱛᱟᱹᱧ ᱠᱟᱱᱟᱭ, "ᱦᱟᱣ ᱜᱮᱨ ᱜᱮ ᱡᱩᱫᱤ ᱵᱟᱢ ᱧᱟᱢ ᱠᱟᱫᱟ ᱛᱚ ᱦᱟᱣ ᱜᱮᱨ ᱜᱮ ᱡᱩᱫᱤ ᱵᱟᱢ ᱧᱟᱢ ᱠᱟᱫᱟ ᱛᱚ ᱪᱮᱫ ᱮᱢ ᱧᱟᱢ ᱠᱟᱫᱟ?" ᱦᱮᱸ, ᱚᱱᱟ ᱨᱮ, ᱚᱱᱟ ᱨᱮ ᱛᱟᱦᱮᱸ ᱫᱟᱲᱮᱭᱟᱜᱼᱟ ᱫᱟᱠᱟ᱾ ᱩᱠᱩᱨ ᱚᱠᱟᱨᱮ? ᱦᱮᱸ, ᱫᱟᱠᱟ ᱢᱮᱱᱟᱜᱼᱟ᱾ ᱵᱷᱟᱜᱮ ᱴᱷᱤᱠ ᱤᱭᱟᱹ ᱢᱮ, ᱫᱟᱠᱟ ᱢᱮᱱᱟᱜᱼᱟ᱾ ᱤᱧ ᱨᱩᱴᱤ ᱛᱮᱧᱟᱭ᱾ ᱵᱷᱟᱜᱮ ᱫᱟᱠᱟ ᱢᱮᱱᱟᱜᱼᱟ᱾ ᱟᱨᱚ ᱢᱮᱱᱟᱜ ᱠᱚᱣᱟ? ᱟᱢ ᱦᱤᱡᱩᱜ ᱢᱮ, ᱟᱢ ᱚᱲᱟᱜ ᱨᱮ ᱯᱮ ᱧᱮᱞ ᱫᱟᱲᱮᱭᱟᱜ ᱠᱟᱱᱟ ᱩᱞ, ᱚᱱᱟ ᱫᱚ ᱫᱟᱨᱮ᱾ ᱱᱚᱣᱟ ᱠᱚᱨᱮ ᱫᱚ ᱩᱞ ᱯᱩᱨᱟᱹ ᱧᱩᱨᱦᱩ ᱟᱠᱟᱱᱟ, ᱚᱱᱠᱟ ᱟᱴᱮᱫ ᱟᱠᱟᱫ ᱞᱮᱠᱟ ᱩᱞ ᱧᱩᱨᱦᱩ ᱟᱠᱟᱱᱟ᱾ ᱱᱚᱣᱟ ᱫᱚ ᱠᱟᱱᱟ ᱩᱞ ᱫᱟᱨᱮ, ᱱᱚᱣᱟ ᱫᱚᱠᱚ ᱢᱮᱛᱟᱜ ᱠᱚ ᱪᱮᱫ ᱩᱞ ᱪᱚ? ᱪᱮᱫ? ᱦᱮᱸ, ᱮᱱᱟᱱ ᱡᱮᱢᱚᱱ ᱩᱫᱩᱜ ᱟᱯᱮᱭᱟ, ᱚᱱᱟ ᱠᱚᱨᱮ ᱦᱚᱸᱜᱼᱚᱭ ᱧᱮᱞ ᱯᱮ, ᱯᱨᱚᱪᱩᱨ ᱚᱱᱟ ᱠᱚᱨᱮ ᱚᱱᱟ ᱵᱤᱞᱤ ᱠᱟᱱᱟ, ᱚᱱᱟ ᱠᱚᱨᱮ᱾ ᱢᱟᱱᱮ ᱠᱟ ᱵᱚᱞᱩ ᱢᱮ, ᱛᱤᱱᱟᱹᱜ ᱪᱮᱨᱦᱟ᱾ ᱱᱚᱜᱼᱚᱭ ᱱᱚᱰᱮ ᱫᱚ ᱯᱩᱨᱟᱹ ᱡᱚᱡᱚᱢ ᱠᱟᱱᱟᱭ ᱩᱞ, ᱡᱚᱢ ᱫᱟᱭ᱾ ᱦᱟᱱᱟ ᱫᱷᱟᱨᱮ ᱦᱟᱹᱱᱤ ᱡᱚᱢ ᱫᱟᱭ᱾ ᱛᱚ ᱟᱯᱟᱱ ᱟᱹᱯᱤᱱ ᱵᱮᱥᱛᱚ ᱡᱚᱢ ᱨᱮ᱾ ᱤᱧ ᱮᱠᱷᱚᱱᱳ ᱫᱚ ᱟᱹᱣᱨᱤ ᱢᱤᱫᱴᱮᱱ ᱦᱚᱸ ᱟᱹᱣᱨᱤᱧ ᱡᱚᱢᱟ, ᱠᱤᱱᱛᱩ ᱥᱩᱨᱩ ᱠᱟᱨᱚᱱ ᱜᱮ᱾ ᱦᱟᱱᱟ ᱦᱟᱸᱰᱮ ᱧᱮᱞ ᱯᱮ, ᱦᱟᱸᱰᱮ ᱛᱤᱱᱟᱹᱜ ᱩᱞ ᱵᱤᱞᱤ ᱠᱟᱱᱟ᱾ ᱚᱠᱟᱴᱟᱜ? ᱳ, ᱦᱚᱸᱜᱼᱚᱭ ᱱᱟ, ᱦᱚᱸᱜᱼᱚᱭ ᱢᱟᱢᱟ ᱜᱚᱫ ᱢᱮ᱾ ᱩᱱᱟᱹᱜ ᱵᱤᱞᱤ ᱠᱟᱱᱟ᱾ ᱚᱲᱟᱜ ᱵᱚᱱ ᱤᱫᱤᱭᱟ᱾ ᱛᱟᱦᱞᱮ ᱫᱚ ᱵᱟᱵᱚᱱ ᱜᱚᱫᱟ? ᱮ, ᱦᱟᱱᱮ ᱦᱟᱸᱰᱮ ᱢᱤᱫᱴᱮᱱ ᱩᱞ ᱫᱟᱨᱮ᱾ ᱫᱮᱠᱷᱚ, ᱞᱟᱞ ᱞᱟᱞ ᱫᱮᱠᱷᱟᱪᱪᱷᱮ᱾ ᱱᱚᱣᱟᱴᱟᱜ ᱥᱤᱵᱤᱞᱟ, ᱱᱚᱣᱟᱴᱟᱜ ᱥᱤᱵᱤᱞᱟ, ᱱᱚᱣᱟᱴᱟᱜ ᱨᱮᱱᱟᱜ ᱵᱟᱝ᱾ ᱜᱚᱫᱤᱧ ᱱᱚᱣᱟ? ᱜᱚᱫ ᱢᱮ᱾ ᱵᱟᱹᱧ ᱥᱮᱴᱮᱨ ᱫᱟ᱾ ᱱᱚᱣᱟᱴᱟᱜ ᱚᱱᱟ ᱠᱤᱱ ᱩᱞ ᱦᱚᱸ ᱵᱤᱞᱤ ᱠᱟᱱᱟ᱾ ᱚᱱᱠᱟ ᱵᱚᱦᱚᱜ ᱮ ᱵᱷᱩᱜᱟᱹᱜ ᱠᱟᱱᱟ᱾ ᱚᱯᱮ᱾ ᱱᱚᱝᱠᱟ ᱠᱚ ᱪᱷᱟᱲᱟᱣᱟ, ᱞᱟᱹᱭ ᱢᱮ᱾ ᱱᱚᱝᱠᱟ ᱠᱚ ᱪᱷᱟᱲᱟᱣᱟ᱾ ᱛᱟᱨᱯᱚᱨᱮ ᱪᱮᱫ ᱠᱚ ᱡᱚᱢᱟ? ᱱᱚᱝᱠᱟ ᱠᱚ ᱡᱚᱢᱟ᱾ ᱱᱚᱝᱠᱟ ᱠᱚ ᱡᱚᱢᱟ᱾ ᱱᱚᱜᱼᱚᱭ ᱱᱚᱛᱮ ᱨᱮ ᱱᱩᱭ ᱡᱚᱢ ᱫᱟ᱾ ᱠᱤᱪᱷᱩ ᱫᱚ ᱚᱱᱟ ᱱᱚᱥᱴᱚ ᱠᱟᱱᱟ᱾ ᱵᱟᱪᱷᱟᱣ ᱵᱟᱪᱷᱟᱣ ᱛᱮ᱾ ᱚᱱᱟ ᱩᱞ ᱦᱟᱞᱟᱝ ᱞᱟᱹᱜᱤᱫ ᱜᱮ ᱫᱟᱫᱟ᱾ ᱩᱞ ᱟᱹᱜᱩ ᱦᱚᱴᱚ ᱠᱟᱫᱟ᱾ ᱩᱱᱟᱹᱜ ᱪᱮᱦᱨᱟ ᱡᱟᱭᱜᱟ ᱱᱚᱰᱮ᱾ ᱡᱟᱦᱟᱸᱭ ᱠᱚ ᱵᱤᱨ ᱫᱤᱥᱚᱢ ᱨᱮ ᱚᱲᱟᱜ ᱛᱟᱠᱚ, ᱩᱱᱠᱩ ᱜᱮᱠᱚ ᱵᱩᱡᱽ ᱟᱠᱚ ᱵᱤᱨ ᱨᱮᱱᱟᱜ ᱥᱤᱵᱤᱞ ᱫᱚ ᱪᱮᱫ᱾ ᱢᱟᱱᱮ ᱩᱱᱟᱹᱜ ᱪᱮᱦᱨᱟ᱾ ᱤᱧᱟᱹᱜ ᱢᱚᱱᱮ ᱦᱩᱭᱩᱜ ᱠᱟᱱ ᱛᱤᱧᱟᱹ ᱡᱮ ᱤᱧ ᱦᱟᱱᱛᱮ ᱱᱟᱛᱮ ᱪᱤᱠᱟᱹᱭ ᱱᱟᱵᱤᱱ ᱱᱟ? ᱟᱹᱞᱤᱧ ᱵᱟᱹᱞᱤᱧ ᱵᱩᱡᱽ ᱫᱟ, ᱩᱞᱤᱧ ᱦᱟᱞᱟᱝᱟ ᱥᱮ ᱪᱤᱠᱟᱹᱭ ᱞᱤᱧ? ᱵᱟᱹᱞᱤᱧ ᱵᱩᱡᱽ ᱫᱟ᱾ ᱱᱚᱣᱟ ᱴᱟᱜ ᱥᱮ ᱦᱟᱱᱟ ᱴᱟᱜ ᱞᱤᱧ ᱦᱟᱞᱟᱝᱟ, ᱦᱟᱱᱟ ᱴᱟᱜ ᱞᱤᱧ ᱦᱟᱞᱟᱝᱟ, ᱦᱟᱱᱟ ᱴᱟᱜ ᱞᱤᱧ ᱦᱟᱞᱟᱝᱟ᱾ ᱢᱚᱱᱮ ᱠᱚᱱᱴᱨᱳᱞ ᱵᱤᱱ᱾ ᱢᱚᱱᱮᱧ ᱜᱚᱴᱟ ᱟᱠᱟᱱ᱾ ᱮᱫᱮᱞᱟ ᱦᱟᱞᱟᱝ ᱪᱟᱵᱟ᱾ ᱦᱮᱸ, ᱠᱩᱢᱵᱽᱲᱩ ᱞᱮᱠᱟᱧ ᱧᱮᱞᱮᱫ ᱵᱤᱱ ᱱᱚᱰᱮ ᱦᱟᱯᱟᱱ ᱫᱟᱲᱮ᱾ ᱛᱟᱲᱟᱛᱟᱲᱤ ᱵᱟᱭ, ᱦᱚᱭ ᱫᱟᱜ ᱦᱮᱡ ᱞᱮᱱᱠᱷᱟᱱ ᱛᱤᱱᱟᱹᱜ ᱩᱞ ᱦᱟᱞᱟᱝ ᱦᱩᱭᱩᱜᱼᱟ᱾ ᱪᱮᱫ ᱤᱧ ᱞᱟᱹᱭᱮᱫ ᱛᱟᱦᱮᱸ ᱡᱮᱱᱚ? ᱦᱮᱸ, ᱩᱞ ᱡᱚᱢ ᱠᱚᱫᱚ ᱡᱚᱛᱚ ᱠᱚᱢᱯᱞᱤᱴ ᱮᱱᱟ, ᱢᱟᱱᱮ ᱛᱮᱛᱟᱝ ᱞᱟᱲᱮᱡ ᱞᱟᱹᱜᱤᱫ ᱫᱟᱜ ᱠᱚᱞᱮ ᱧᱩ ᱠᱮᱫᱟᱞᱮ, ᱡᱷᱟᱨᱱᱟ ᱨᱮᱱᱟᱜ ᱫᱟᱜ, ᱨᱮᱸᱜᱮᱡ ᱢᱟᱨᱠᱚᱛ ᱞᱟᱹᱜᱤᱫ, ᱛᱮᱛᱟᱝ ᱢᱟᱨᱠᱚᱛ ᱞᱟᱹᱜᱤᱫ ᱡᱷᱟᱨᱱᱟ ᱨᱮᱱᱟᱜ ᱫᱟᱜ, ᱟᱨ ᱨᱮᱸᱜᱮᱡ ᱪᱟᱵᱟᱭ ᱞᱟᱹᱜᱤᱫ ᱫᱟᱨᱮ ᱨᱮᱱᱟᱜ ᱩᱞ ᱞᱮ ᱡᱚᱢ ᱠᱮᱫᱟ᱾ ᱩᱞ ᱮᱠᱷᱚᱱ ᱱᱩᱭ ᱫᱚ ᱡᱚᱢᱮᱫ ᱜᱮᱭᱟᱭ᱾ ᱱᱤᱛᱚᱜ ᱛᱟᱨᱯᱚᱨᱮ ᱟᱨᱚ ᱥᱟᱠᱟᱢ ᱦᱮᱡ ᱞᱮ ᱫᱷᱩᱨᱟᱹᱜᱼᱟ᱾ ᱠᱤᱪᱷᱩ ᱠᱚᱨᱟᱨ ᱵᱟᱹᱱᱩᱜᱼᱟ, ᱠᱟᱹᱢᱤ ᱦᱚᱲ ᱟᱞᱮ ᱫᱚ ᱵᱷᱟᱹᱭ᱾ ᱚᱱᱟ ᱵᱮᱜᱽ ᱯᱮᱨᱮᱡ, ᱵᱚᱥᱛᱟ ᱯᱮᱨᱮᱡ ᱦᱩᱭᱩᱜᱼᱟ᱾ ᱚᱱᱟ ᱵᱚᱥᱛᱟ ᱯᱮᱨᱮᱡ ᱦᱩᱭᱩᱜᱼᱟ, ᱱᱚᱣᱟ ᱵᱚᱥᱛᱟᱭ ᱞᱟᱹᱭ ᱫᱟ ᱯᱮᱞᱟ᱾ ᱮᱭ, ᱚᱪᱚᱜ ᱢᱮ ᱚᱸᱰᱮ ᱠᱷᱚᱱ ᱫᱚ᱾ ᱚᱪᱚᱜ ᱢᱮ ᱚᱸᱰᱮ ᱠᱷᱚᱱ᱾ ᱛᱚᱵᱚᱱ ᱠᱟᱹᱢᱤᱭᱮᱫᱟ, ᱮᱴᱟᱜ ᱠᱟᱹᱢᱤ ᱵᱚᱱ ᱪᱤᱠᱟᱹᱭᱮᱫᱟ? ᱵᱟᱹᱧ ᱫᱟᱲᱮᱭᱟᱠᱚᱣᱟ ᱤᱧ ᱫᱚ᱾ ᱱᱚᱰᱮ ᱯᱮᱴᱮᱡ ᱤᱧ ᱥᱟᱵ ᱠᱟᱱ ᱛᱟᱦᱮᱸ, ᱦᱟᱱᱠᱩ ᱦᱟᱱᱛᱮ ᱠᱚ ᱫᱟᱹᱲ᱾ ᱵᱮᱥ, ᱚᱱᱟ ᱫᱮ ᱢᱮ, ᱫᱮ᱾ ᱵᱟᱹᱭ ᱵᱟᱹᱭ ᱛᱮ᱾ ᱱᱚᱰᱮ᱾ ᱟᱨ ᱚᱠᱟ ᱨᱮ ᱱᱤᱢ ᱥᱟᱠᱟᱢ? দেখো বা, আমার কি? ᱟᱨ ᱢᱤᱫ ᱠᱷᱟᱵᱞᱟ ᱢᱮᱱᱟᱜ ᱜᱮᱭᱟ, ᱟᱨ ᱯᱮ ᱠᱷᱟᱵᱞᱟ ᱢᱮᱱᱟᱜ᱾ ᱱᱤᱛᱚᱜ ᱫᱚ ᱚᱲᱟᱜ ᱞᱮ ᱨᱩᱣᱟᱹᱲᱟᱞᱮ᱾ ᱟᱨ ᱟᱹᱰᱤ ᱜᱟᱱ ᱜᱮ ᱥᱟᱠᱟᱢ ᱦᱚᱸ ᱞᱮ ᱦᱮᱡ ᱠᱮᱫᱟᱞᱮ ᱢᱤᱫ ᱵᱚᱥᱛᱟ, ᱫᱤᱭᱮ ᱯᱚᱨ ᱦᱟᱣ ᱠᱚ ᱩᱞ ᱢᱤᱫ ᱵᱮᱜᱽ ᱞᱮ ᱦᱟᱞᱟᱝ ᱠᱮᱫᱟ᱾ ᱟᱨ ᱛᱟᱨᱯᱚᱨᱮ ᱱᱤᱛᱚᱜ ᱫᱚ ᱟᱫᱚ, ᱦᱮᱸ, ᱚᱸᱰᱮ ᱦᱟᱱᱮ ᱦᱟᱸᱰᱮ ᱚᱠᱟᱨᱮ ᱩᱞ ᱞᱮ ᱫᱚᱦᱚ ᱠᱟᱫᱟ ᱪᱮᱛᱟᱱ ᱨᱮ᱾ ᱢᱮᱨᱚᱢ ᱠᱚᱠᱚ ᱦᱮᱡ ᱮᱱᱟ ᱛᱚ, ᱟᱫᱚ ᱚᱱᱟ ᱛᱮ ᱞᱟᱹᱭ ᱫᱟᱞᱮ ᱯᱟᱪᱮ ᱦᱟᱸᱜ ᱠᱚ ᱡᱚᱢ, ᱚᱱᱟᱛᱮ ᱪᱮᱛᱟᱱ ᱨᱮ ᱨᱟᱠᱟᱵ ᱠᱟᱫᱟᱞᱮ᱾ ᱟᱫᱚ ᱱᱤᱛᱚᱜ, ᱦᱮᱸ, ᱟᱯᱟᱱ ᱫᱟᱲᱮ ᱢᱟᱸᱫᱟᱜ ᱟᱠᱚ ᱵᱟᱠᱚ ᱢᱮᱱᱫᱟ? ᱟᱫᱚ ᱱᱤᱛᱚᱜ ᱫᱚᱞᱮ ᱪᱟᱞᱟᱜ ᱠᱟᱱᱟ᱾ ᱛᱤᱱᱟᱹᱜ ᱠᱟᱹᱢᱤ ᱦᱚᱲ ᱤᱧ ᱫᱚ᱾ ᱪᱟᱞᱟᱜ ᱠᱟᱱᱟᱞᱮ ᱟᱫᱚ ᱚᱲᱟᱜ᱾ ᱪᱚᱞᱚ᱾ ᱪᱚ, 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 ᱛᱟᱲᱟᱢ ᱵᱚᱥ, ᱪᱚ, ᱫᱮᱨᱤᱜ ᱠᱟᱱᱟ, ᱴᱟᱭᱤᱢ ᱵᱟᱹᱱᱩᱜᱼᱟ, ᱪᱚ᱾ ᱟᱨ ᱦᱟᱱᱛᱮ ᱰᱩᱝᱨᱤ ᱪᱟᱞᱟᱣ ᱞᱟᱜᱟᱜᱼᱟ᱾ ᱪᱮᱫ ᱞᱮᱠᱟᱢ ᱵᱩᱡᱷᱟᱹᱣ? ᱵᱚᱥᱛᱟ ᱵᱟᱠᱚ ᱯᱮᱨᱮᱡ ᱟᱠᱟᱫ᱾ ᱵᱟᱝ, ᱥᱟᱠᱟᱢ ᱦᱮᱡ ᱠᱚ ᱪᱟᱞᱟᱜ ᱠᱟᱱᱟ᱾ ᱵᱚᱥᱛᱟ ᱵᱟᱠᱚ ᱯᱮᱨᱮᱡ ᱟᱹᱜᱩ ᱟᱠᱟᱫ᱾ ᱟᱭᱳ, ᱟᱭᱳ᱾ ᱦᱮᱸ? ᱯᱮᱨᱮᱡ ᱞᱮᱱᱟ, ᱟᱫᱚ ᱯᱮᱨᱮᱡ ᱞᱮᱱᱟ, ᱟᱫᱚ ᱪᱤᱠᱟᱹᱭᱮᱱᱟ? ᱚᱠᱟ ᱨᱮᱯᱮ ᱮᱢ ᱟᱹᱜᱩᱣᱟᱜ ᱠᱚᱣᱟ? ᱪᱮᱫ ᱞᱮᱠᱟ ᱞᱮ ᱦᱮᱡ ᱟᱹᱜᱩᱭ ᱫᱟᱞᱮ, ᱟᱞᱮ ᱯᱮᱲᱟ ᱦᱮᱱᱟᱜ ᱠᱚ ᱛᱟᱞᱮᱭᱟ᱾ ᱦᱮᱸ᱾ ᱟᱞᱮ ᱫᱚ ᱵᱟᱞᱮ ᱮᱢᱟ ᱯᱮ ᱠᱟᱱᱟ᱾ ᱵᱟᱞᱮ ᱮᱢ ᱠᱟᱜ ᱠᱚᱣᱟ ᱢᱟᱢᱟ ᱜᱚ᱾ ᱦᱮᱸ? ᱵᱟᱞᱮ ᱮᱢ ᱠᱟᱜ ᱠᱚᱣᱟ᱾ ᱩᱱᱟᱹᱜ ᱵᱷᱤᱛᱤᱨ ᱵᱟᱞᱮ ᱪᱟᱞᱟᱣ ᱞᱮᱱᱟ᱾ ᱦᱳᱭ, ᱟᱨᱠᱤ ᱞᱟᱹᱭ ᱟᱠᱚ, ᱞᱟᱹᱭᱟᱜ ᱠᱟᱱᱟ᱾ ᱟᱢ ᱞᱟᱹᱭ ᱫᱟ, ᱤᱧ ᱫᱚ ᱱᱤᱛᱚᱜ ᱫᱚ ᱢᱚᱬᱮ ᱵᱚᱥᱛᱟ ᱥᱟᱠᱟᱢ ᱤᱧ ᱦᱮᱡ ᱟᱹᱜᱩ ᱠᱮᱭᱟ᱾ ᱚᱱᱟ ᱠᱚᱫᱚ ᱛᱮᱜᱮ ᱫᱚ ᱵᱟᱞᱮ ᱤᱫᱤ ᱞᱮᱫᱮᱭᱟ᱾ ᱩᱱᱟᱹᱜ ᱜᱟᱱ ᱥᱟᱠᱟᱢ ᱫᱚ ᱟᱵᱚ ᱫᱚᱵᱚᱱ ᱟᱹᱜᱩᱭᱟ, ᱮᱴᱟᱜ ᱦᱚᱲ ᱫᱚ ᱪᱮᱫ ᱠᱚ ᱟᱹᱜᱩᱭᱟ? ᱞᱟᱹᱭ ᱫᱟ, ᱫᱟᱹᱭ ᱫᱚ ᱩᱱᱠᱩ ᱫᱚ ᱢᱚᱬᱮ ᱵᱚᱥᱛᱟ ᱥᱟᱠᱟᱢ ᱤᱧ ᱦᱮᱡ ᱟᱹᱜᱩ ᱠᱮᱫ᱾ ᱵᱤᱨ ᱠᱷᱚᱱᱟᱜ ᱨᱩᱣᱟᱹᱲ ᱠᱟᱛᱮ ᱛᱩᱯᱩ ᱥᱟᱯᱷᱟᱭᱮᱱᱟᱞᱮ ᱟᱨ ᱢᱤᱫᱴᱮᱱ ᱜᱷᱚᱴᱚᱱᱟ ᱦᱩᱭᱱᱟ᱾ ᱛᱩᱯᱩ ᱞᱮ ᱪᱟᱞᱟᱣ ᱠᱟᱱᱟ, ᱪᱮᱫ ᱫᱟᱜ, ᱵᱚᱦᱚᱜ ᱵᱟᱞᱮ ᱞᱚᱦᱚᱫᱟ ᱢᱮᱱᱛᱮ, ᱠᱤᱱᱛᱩ ᱵᱟᱫᱽᱫᱷᱚ ᱠᱨᱚᱢᱮ ᱵᱚᱦᱚᱜ ᱞᱚᱦᱚᱫ ᱞᱟᱜᱟᱣ ᱠᱮᱫ ᱞᱮᱭᱟ, ᱠᱟᱨᱚᱱ ᱯᱨᱚᱪᱩᱨ ᱫᱟᱜ, ᱫᱟᱜ ᱫᱟᱜ ᱛᱮᱞᱮ ᱛᱩᱯᱩᱭᱮᱱᱟᱞᱮ, ᱵᱚᱦᱚᱜ ᱦᱚᱸ ᱞᱚᱦᱚᱫ ᱪᱟᱵᱟᱭᱮᱱ ᱛᱟᱞᱮᱭᱟ᱾ ᱛᱚ ᱟᱨ ᱪᱮᱫ, ᱛᱟᱨᱯᱚᱨᱮ ᱫᱟᱠᱟ ᱠᱚᱞᱮ ᱡᱚᱢ ᱵᱟᱲᱟ ᱠᱮᱫᱟ ᱛᱷᱚᱲᱟ᱾ ᱫᱟᱠᱟ ᱠᱚ ᱡᱚᱢ ᱯᱚᱨᱮ ᱛᱚ ᱠᱞᱟᱱᱛᱚ ᱟᱹᱭᱠᱟᱹᱜ ᱜᱮᱭᱟ, ᱡᱟᱹᱯᱤᱫ ᱥᱟᱱᱟ ᱜᱮᱭᱟ᱾ ᱛᱚ ᱚᱱᱟᱜᱮ ᱡᱟᱹᱯᱤᱫ ᱥᱟᱱᱟ ᱠᱟᱱ ᱛᱟᱦᱮᱸᱫ, ᱟᱫᱚ ᱤᱧ ᱫᱚᱧ ᱫᱩᱲᱩᱵ ᱛᱷᱤᱨ ᱠᱟᱱ ᱛᱟᱦᱮᱸᱫ᱾ ᱛᱚ ᱚᱱᱟ ᱩᱯᱮᱞ ᱦᱚᱸ ᱟᱹᱜᱩ ᱠᱟᱫᱤᱧᱟ, ᱞᱟᱹᱭᱫᱟ ᱱᱚᱣᱟ ᱠᱚ ᱵᱟᱪᱷᱟᱣ᱾ ᱡᱚᱛᱚ ᱦᱚᱲ ᱛᱮᱞᱮ ᱵᱟᱪᱷᱟᱣ ᱠᱚᱣᱟ᱾ ᱱᱩᱠᱩ ᱫᱚ ᱦᱟᱣ ᱠᱟᱱᱟ ᱠᱚ, ᱰᱚᱰᱟ, ᱟᱨᱟᱜ ᱰᱚᱰᱟ᱾ ᱛᱤᱱᱟᱹᱜ ᱜᱟᱱ ᱢᱮᱱᱟᱜ ᱠᱚᱣᱟ ᱥᱮ ᱵᱟᱹᱱᱩᱜ ᱠᱚᱣᱟ ᱵᱟᱞᱮ ᱵᱟᱲᱟᱭᱟᱞᱮ᱾ ᱳᱭ ᱡᱚᱛᱚᱴᱩᱠᱩ ᱦᱩᱭᱩᱜ ᱟᱠᱚ᱾ ᱪᱮᱫ ᱠᱟᱛᱮ ᱵᱚᱱ ᱵᱟᱪᱷᱟᱣ ᱠᱚᱣᱟ ᱱᱩᱠᱩ? ᱩᱱᱠᱩ ᱚᱠᱚᱭ ᱠᱚ ᱦᱟᱣ ᱯᱮ ᱡᱚᱢ ᱵᱟᱲᱟ ᱟᱠᱟᱫ ᱠᱚᱣᱟ, ᱠᱚᱢᱮᱱᱴ ᱠᱟᱛᱮ ᱞᱟᱹᱭ ᱯᱮ᱾ ᱦᱮᱸ, ᱧᱮᱞ ᱯᱮ ᱪᱮᱫᱠᱟ ᱴᱩᱸᱰᱟᱹᱝ ᱠᱟᱱᱟ᱾ ᱱᱩᱠᱩ ᱡᱟᱦᱟᱸ ᱨᱮᱠᱚ ᱜᱮᱜᱮᱨ ᱟᱠᱚ, ᱟᱫᱚ ᱚᱸᱰᱮ ᱫᱚ ᱯᱩᱨᱟᱹ ᱦᱮᱸᱫᱮ ᱩᱛᱟᱹᱨᱚᱜᱼᱟ ᱮᱠᱫᱚᱢ᱾ ᱩᱯᱮᱞᱟ ᱯᱨᱚᱪᱩᱨ ᱛᱮᱦᱮᱧ ᱫᱚ ᱦᱟᱣ ᱠᱚᱴᱟ ᱟᱠᱟᱫ ᱠᱚᱣᱟ, ᱩᱯᱮᱞᱟ ᱟᱨ ᱦᱩᱭᱩᱜ ᱠᱟᱱᱟ ᱚᱨᱪᱚᱱᱟ᱾ ᱟᱨ ᱤᱧ ᱫᱚ ᱢᱤᱫᱴᱟᱝ ᱰᱟᱹᱨᱤᱧ ᱠᱚᱴᱟ ᱟᱠᱟᱫ ᱠᱚᱣᱟ, ᱚᱱᱟ ᱦᱚᱸ ᱤᱧ ᱮᱠᱞᱟ ᱛᱮᱫᱚ ᱵᱟᱝᱟ, ᱚᱨᱪᱚᱱᱟ ᱟᱨᱮ ᱜᱚᱲᱚ ᱟᱠᱟᱫᱤᱧᱟ᱾ ᱱᱚᱜᱼᱚᱭ ᱫᱷᱩᱨᱟᱹᱣ ᱠᱟᱱᱟᱞᱮ ᱛᱚ ᱩᱯᱮᱞᱟ᱾ ᱮ ᱯᱮᱠᱩ ᱱᱟ ᱦᱟᱣ ᱫᱚ ᱚᱱᱟ ᱫᱷᱟᱨᱮ ᱫᱚ ᱤᱧ ᱚᱸᱰᱮ ᱦᱩᱭᱩᱜ ᱠᱟᱱᱟ᱾ ᱦᱮᱸ, ᱵᱟᱝ, ᱵᱟᱝ᱾ ᱩᱠᱩᱨ ᱠᱚ ᱳᱭ ᱦᱟᱣ ᱠᱚᱫᱚ? ᱦᱟᱣ ᱜᱮ ᱵᱟᱹᱱᱩᱜ ᱠᱚᱣᱟ᱾ ᱪᱟᱵᱟ ᱠᱮᱫᱟ᱾ ᱦᱟᱣ ᱜᱮ᱾ ᱟᱨ ᱱᱚᱣᱟ ᱥᱟᱠᱟᱢ ᱛᱮᱜᱤᱧ ᱯᱮᱨᱮᱡ ᱠᱟᱫᱟ᱾ ᱩᱱᱟᱹᱜ ᱪᱮᱫᱟᱜ ᱮᱢ ᱯᱷᱳᱴᱳ ᱠᱚᱣᱟ ᱵᱷᱟᱭ? ᱵᱤᱡ ᱛᱮᱫ ᱵᱚᱱ ᱡᱚᱢ ᱠᱚᱣᱟ? ᱵᱟᱝ, ᱵᱮᱨᱮᱞ ᱠᱟᱛᱮ ᱟᱹᱞᱩ᱾ ᱵᱟᱵᱟ ᱜᱚ᱾ ᱱᱚᱜᱼᱚᱭ ᱤᱱᱟᱹᱜ ᱜᱟᱱ ᱠᱚ ᱚᱰᱚᱠ ᱮᱱᱟ ᱦᱟᱣ, ᱟᱨ ᱩᱱᱟᱹᱜ ᱜᱟᱱ ᱥᱟᱠᱟᱢ, ᱢᱟᱱᱮ ᱥᱟᱠᱟᱢ 100% ᱨᱮ ᱦᱟᱣ 20% ᱠᱚ ᱚᱰᱚᱠ ᱟᱠᱟᱱᱟ ᱠᱚ, 100% ᱫᱚ, ᱢᱟᱱᱮ 80% ᱵᱟᱠᱚ ᱚᱰᱚᱠ ᱞᱮᱱᱟ᱾ ᱛᱚ ᱡᱟᱠ ᱜᱮ, ᱟᱨ ᱱᱚᱜᱼᱚᱭ ᱱᱩᱭ ᱢᱤᱫᱴᱟᱝ ᱵᱩᱱᱩ ᱱᱚᱛᱮ ᱨᱮ, ᱱᱩᱭ ᱫᱚ ᱪᱮᱫ ᱤᱧ ᱞᱟᱹᱭᱟ, ᱢᱤᱫ ᱥᱟᱶᱛᱮ ᱪᱟᱛᱨᱤ ᱨᱮ ᱛᱟᱦᱮᱱ ᱛᱟᱦᱮᱸᱫ ᱞᱮ᱾ ᱦᱮᱸ, ᱡᱩᱱᱤᱭᱟᱨ ᱠᱟᱱᱟᱭ ᱱᱩᱭ ᱫᱚ ᱟᱞᱮ ᱠᱷᱚᱱᱟᱜ, ᱢᱤᱫ ᱥᱟᱶᱛᱮ ᱞᱮ ᱛᱟᱦᱮᱱ ᱛᱟᱦᱮᱸᱫ, ᱦᱮᱡ ᱠᱟᱱᱟᱭ ᱱᱩᱠᱩ ᱱᱚᱰᱮ ᱜᱮ ᱛᱟᱠᱚ ᱚᱲᱟᱜ᱾ ᱛᱚ ᱡᱟᱠ ᱜᱮ, ᱚᱱᱠᱟ ᱛᱮᱦᱮᱧᱟᱜ ᱵᱞᱚᱜ ᱫᱚ, ᱯᱨᱚᱪᱩᱨ ᱞᱮ ᱢᱚᱥᱛᱤ ᱠᱮᱫᱟ ᱟᱨ ᱯᱨᱚᱪᱩᱨ ᱡᱟᱭᱜᱟ ᱞᱮ ᱫᱟᱬᱟ ᱠᱮᱫᱟᱞᱮ᱾ ᱛᱮᱦᱮᱧᱟᱜ ᱫᱤᱱ ᱠᱷᱩᱵ ᱢᱟᱱᱮ ᱢᱚᱡᱽ ᱜᱮ ᱠᱟᱴᱟᱣᱮᱱ ᱛᱤᱧᱟ, ᱮᱠᱫᱚᱢ ᱢᱤᱫᱴᱟᱝ ᱟᱹᱰᱤ ᱪᱚᱨᱚᱠ ᱢᱤᱫᱴᱟᱝ ᱫᱤᱱ᱾ ᱱᱚᱛᱮ ᱩᱯᱮᱞᱟ, ᱱᱚᱛᱮ ᱫᱤᱫᱤ, ᱵᱟᱱᱟ ᱦᱚᱲ ᱛᱮ ᱜᱤᱯᱷᱴ ᱠᱤᱱ ᱮᱢ ᱠᱟᱫᱤᱧᱟ ᱠᱤᱱ᱾ ᱟᱨ ᱱᱚᱰᱮ ᱵᱟᱹᱧ ᱦᱮᱡ ᱞᱮᱱᱠᱷᱟᱱ ᱫᱚ ᱵᱟᱹᱧ ᱵᱩᱡᱷᱟᱹᱣ ᱧᱟᱢ ᱠᱮᱭᱟ ᱥᱮ ᱪᱮᱫ ᱦᱚᱸ, ᱦᱮᱸ? ᱯᱷᱳᱠᱟᱥ᱾ ᱛᱚ ᱢᱟᱱᱮ ᱢᱤᱫᱴᱟᱝ ᱠᱷᱩᱵ, ᱪᱮᱫ ᱤᱧ ᱞᱟᱹᱭᱟ, ᱛᱮᱦᱮᱧᱟᱜ ᱫᱤᱱ ᱠᱷᱩᱵ ᱵᱷᱟᱞᱮ ᱠᱟᱴᱟᱣᱮᱱ ᱛᱤᱧᱟ, ᱟᱹᱰᱤ ᱠᱤᱪᱷᱩᱧ ᱧᱮᱞ ᱠᱮᱫᱟ, ᱟᱹᱰᱤ ᱠᱤᱪᱷᱩᱧ ᱵᱩᱡᱽ ᱠᱮᱫᱟ᱾ ᱦᱟᱣ ᱤᱧ ᱠᱚᱴᱟ ᱟᱠᱟᱫ ᱠᱚᱣᱟ ᱯᱷᱟᱥᱴ ᱴᱟᱭᱤᱢ, ᱛᱚ ᱡᱟᱠ ᱜᱮ᱾ ᱪᱚᱞᱚ ᱛᱟᱦᱞᱮ, ᱪᱮᱫ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ ᱟᱨ ᱤᱧᱟᱹᱜ ᱟᱨᱚ ᱵᱷᱤᱰᱤᱭᱳ ᱧᱮᱞ ᱤᱫᱤ ᱯᱮ ᱡᱚᱛᱚ᱾ ᱛᱚ ᱴᱷᱤᱠ ᱜᱮᱭᱟ ᱛᱟᱦᱞᱮ, ᱪᱚᱞᱚ ᱥᱟᱱᱟᱢ ᱠᱚᱜᱮ ᱡᱚᱦᱟᱨ᱾